ᱥᱟᱱᱛᱟᱲᱤ NET, SET, WB TET, PTET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱯᱷᱩᱨᱜᱟᱹᱞ ᱚᱱᱚᱬᱦᱮ᱾ ᱱᱚᱣᱟ ᱚᱱᱚᱬᱦᱮ ᱫᱚᱭ ᱚᱞ ᱠᱟᱫᱟᱭ ᱜᱳᱨᱪᱚᱱᱫᱨᱚ ᱢᱩᱨᱢᱩ ᱜᱚᱢᱠᱮ᱾ ᱱᱚᱣᱟ ᱚᱱᱚᱬᱦᱮ ᱵᱚᱱ ᱯᱟᱲᱦᱟᱣᱟ ᱟᱨ ᱱᱚᱣᱟ ᱨᱮᱱᱟᱜ ᱡᱟᱦᱟᱸ ᱥᱟᱨ ᱠᱟᱛᱷᱟ ᱛᱮᱵᱚᱱ ᱜᱟᱞᱢᱟᱨᱟᱣᱟ᱾ ᱛᱚ ᱱᱚᱰᱮ ᱯᱳᱭᱞᱳ ᱨᱮᱵᱚᱱ ᱧᱮᱞ ᱞᱮᱜᱮ ᱡᱮ ᱱᱚᱜᱼᱚᱭ ᱛᱚᱨᱟ ᱯᱷᱩᱨᱜᱟᱹᱞ ᱚᱱᱚᱬᱦᱮ ᱟᱨ ᱜᱳᱨᱪᱚᱱᱫᱨᱚ ᱢᱩᱨᱢᱩ ᱜᱚᱢᱠᱮ ᱱᱚᱣᱟ ᱚᱱᱚᱬᱦᱮ ᱫᱚᱭ ᱚᱞ ᱟᱠᱟᱫᱟ᱾ ᱯᱳᱭᱞᱳ ᱛᱷᱟᱨ ᱨᱮᱵᱚᱱ ᱧᱮᱞ ᱮᱫᱟ, ᱵᱷᱟᱨᱚᱛ ᱨᱮ ᱩᱱᱫᱚ ᱤᱝᱨᱮᱡᱽ ᱟᱢᱚᱞ 200 ᱵᱚᱪᱷᱚᱨ ᱞᱮᱠᱟ ᱛᱟᱦᱮᱸ ᱠᱟᱱ ᱫᱚᱠᱷᱚᱞ᱾ ᱵᱷᱟᱨᱚᱛ ᱨᱮᱱᱟᱜ ᱫᱷᱚᱱ ᱠᱚ ᱥᱤᱵᱚᱲ, ᱢᱟᱹᱱ ᱠᱚ ᱜᱟᱵᱟᱲ, ᱠᱷᱟᱱᱮᱠ ᱪᱚᱯᱚᱡ, ᱠᱷᱟᱱᱮᱠ ᱛᱚᱜᱚᱡ, ᱠᱷᱟᱱᱮ ᱫᱚ ᱨᱟᱵᱚᱲ᱾ ᱫᱚᱥᱟᱨ ᱛᱷᱟᱨ ᱨᱮ, ᱵᱤᱥᱤᱭᱟᱜ ᱠᱷᱟᱡᱽᱱᱟ ᱫᱟᱞᱟᱞᱟᱜ ᱜᱮ ᱨᱟᱡᱽᱢᱟ, ᱵᱟᱝ ᱮᱢ ᱮᱢ ᱫᱟᱲᱮᱭᱟᱜ ᱠᱷᱟᱱ ᱡᱚᱢ ᱦᱩᱭᱩᱜ ᱛᱟᱢᱟ ᱫᱟᱞᱢᱟ᱾ ᱱᱩᱱᱟᱹᱜ ᱠᱟᱛᱮ ᱦᱚᱸ ᱵᱟᱹᱭᱨᱤ ᱵᱟᱝ ᱜᱮᱠᱚ ᱟᱲᱟᱜ, ᱠᱳᱨᱳᱠ ᱠᱚ ᱤᱫᱤᱭᱟᱠᱚ ᱦᱟᱭ ᱡᱚᱛᱚ ᱡᱤᱱᱤᱥ ᱡᱚᱲᱟ᱾ ᱠᱷᱟᱹᱴᱤ ᱜᱮᱢ ᱨᱚᱲᱟ ᱡᱩᱫᱤ ᱢᱟᱱᱟᱭᱟᱢ ᱠᱷᱟᱲᱟ, ᱠᱟᱢᱥᱟᱣ ᱦᱮᱡ ᱠᱟᱛᱮ ᱟᱛᱟᱨᱟᱠᱚ ᱚᱲᱟᱜ᱾ ᱱᱩᱱᱟᱹᱜ ᱠᱤ ᱥᱟᱦᱟᱜᱼᱟ? ᱵᱟᱝ, ᱵᱟᱝ, ᱵᱟᱝ᱾ ᱦᱩᱞ ᱦᱩᱞ ᱟᱸᱡᱚᱢᱮᱱᱟ ᱞᱟᱹᱲᱦᱟᱹᱭ ᱟᱲᱟᱝ᱾ ᱦᱩᱞ ᱠᱚ ᱥᱟᱢᱟᱝ ᱱᱮᱛᱟᱡᱤ, ᱵᱷᱚᱜᱚᱛ, ᱠᱷᱩᱫᱤᱨᱟᱢ, ᱵᱤᱨᱥᱟᱹ, ᱛᱤᱞᱠᱟᱹ, ᱥᱤᱫᱩ, ᱠᱟᱹᱱᱩ, ᱪᱟᱸᱫᱽ, ᱵᱷᱟᱭᱨᱳᱵ ᱥᱟᱱᱟᱢ᱾ ᱟᱨᱦᱚᱸ ᱛᱤᱱᱟᱹᱜ ᱵᱤᱨ ᱞᱟᱦᱟᱭᱮᱱᱟ ᱠᱚ ᱜᱤᱨ ᱜᱤᱨ᱾ ᱵᱷᱟᱨᱚᱛ ᱟᱭᱳᱭ ᱨᱟᱨᱟᱜ ᱪᱟᱜ ᱠᱚ ᱛᱟᱦᱮᱱ ᱛᱷᱤᱨ᱾ ᱛᱚ ᱱᱚᱣᱟ ᱛᱟᱦᱮᱸ ᱠᱟᱱᱟ ᱯᱷᱩᱨᱜᱟᱹᱞ ᱚᱱᱚᱬᱦᱮ ᱨᱮᱱᱟᱜ ᱡᱟᱦᱟᱸ ᱚᱱᱚᱬᱦᱮ ᱛᱷᱟᱨ ᱵᱚᱱ ᱯᱟᱲᱦᱟᱣ ᱠᱮᱫᱟ᱾ ᱛᱚ ᱱᱚᱰᱮ ᱡᱩᱫᱤ ᱵᱚᱱ ᱧᱮᱞᱟ, ᱯᱳᱭᱞᱳ ᱛᱷᱟᱨ ᱠᱷᱚᱱ ᱡᱩᱫᱤ ᱵᱚᱱ ᱜᱟᱞᱚᱪᱟ ᱱᱚᱣᱟ ᱨᱮᱱᱟᱜ ᱡᱟᱦᱟᱸ ᱥᱟᱨ ᱠᱟᱛᱷᱟ, ᱛᱚ ᱛᱟᱦᱚᱞᱮ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱯᱷᱩᱨᱜᱟᱹᱞ ᱢᱮᱱᱫᱚ ᱥᱟᱹᱫᱷᱤᱱ ᱵᱷᱟᱨᱚᱛ ᱞᱟᱹᱜᱤᱫ ᱛᱮ ᱡᱟᱦᱟᱸ ᱚᱱᱚᱬᱦᱮ, ᱡᱟᱦᱟᱸ ᱞᱟᱹᱲᱦᱟᱹᱭ, ᱥᱟᱹᱫᱷᱤᱱᱚᱛᱟ ᱥᱮ ᱥᱟᱹᱫᱷᱤᱱ ᱧᱟᱢ ᱞᱟᱹᱜᱤᱫ ᱛᱮ ᱡᱟᱦᱟᱸ ᱞᱟᱹᱲᱦᱟᱹᱭ ᱤᱝᱨᱮᱡᱽ ᱵᱤᱨᱩᱫᱽ ᱨᱮ᱾ ᱦᱮᱸ, ᱱᱚᱰᱮ ᱞᱟᱹᱭ ᱫᱟᱭ ᱵᱷᱟᱨᱚᱛ ᱨᱮ ᱩᱱᱫᱚ ᱤᱝᱨᱮᱡᱽ ᱟᱢᱚᱞ 200 ᱵᱚᱪᱷᱚᱨ ᱞᱮᱠᱟ ᱛᱟᱦᱮᱸ ᱠᱟᱱ ᱫᱚᱠᱷᱚᱞ, ᱵᱷᱟᱨᱚᱛ ᱨᱮᱱᱟᱜ ᱫᱷᱚᱱ ᱠᱚ ᱥᱤᱵᱚᱲ ᱢᱟᱱ ᱠᱚ ᱜᱟᱵᱟᱲ, ᱠᱷᱟᱱᱮᱠ ᱪᱚᱯᱚᱡ, ᱠᱷᱟᱱᱮᱠ ᱛᱚᱜᱚᱡ, ᱠᱷᱟᱱᱮ ᱫᱚ ᱨᱟᱵᱚᱲ᱾ ᱢᱮᱱᱫᱚ ᱵᱷᱟᱨᱚᱛ ᱵᱚᱨᱥᱚ ᱨᱮ ᱛᱚᱠᱷᱚᱱ ᱫᱚ ᱪᱤᱠᱟᱹ ᱛᱟᱦᱮᱸ ᱠᱟᱱᱟ, ᱤᱝᱨᱮᱡᱽ ᱥᱚᱨᱠᱟᱨᱟᱜ ᱟᱢᱚᱞ ᱛᱟᱦᱮᱸ ᱠᱟᱱᱟ 2 ᱥᱮᱨᱢᱟ ᱞᱮᱠᱟ ᱯᱨᱟᱭ᱾ ᱛᱚ ᱩᱱ ᱚᱠᱛᱚ ᱡᱟᱦᱟᱸ ᱵᱷᱟᱨᱚᱛ ᱨᱮᱱᱟᱜ ᱡᱟᱦᱟᱸ ᱫᱷᱚᱱ ᱥᱚᱢᱯᱚᱫ ᱠᱚ ᱛᱟᱦᱮᱸ ᱠᱟᱱᱟ, ᱚᱱᱟ ᱤᱝᱨᱮᱡᱽ ᱠᱚ ᱵᱤᱵᱷᱤᱱᱱᱚ ᱵᱮᱯᱟᱨᱤ ᱞᱮᱠᱟᱛᱮ ᱦᱮᱡ ᱠᱟᱛᱮ ᱵᱤᱵᱷᱤᱱᱱᱚ ᱟᱛᱳ ᱴᱚᱴᱷᱟ ᱠᱚᱨᱮ ᱟᱹᱪᱩᱨ ᱠᱟᱛᱮ ᱥᱮ ᱫᱟᱬᱟ ᱠᱟᱛᱮ ᱵᱷᱟᱨᱚᱛ ᱨᱮᱱᱟᱜ ᱥᱟᱱᱟᱢᱟᱜ ᱠᱚ ᱧᱮᱞ ᱴᱷᱤᱠᱟᱹ ᱞᱮᱫᱟ᱾ ᱦᱮᱸ, ᱚᱠᱟᱨᱮ ᱚᱠᱟ ᱞᱮᱠᱟᱱ ᱥᱚᱢᱯᱚᱛᱛᱤ ᱥᱮ ᱱᱟᱱᱟ ᱦᱩᱱᱟᱹᱨᱟᱜ ᱫᱷᱚᱱ ᱫᱩᱨᱤᱵᱽ ᱠᱚ ᱛᱟᱦᱮᱸ ᱠᱟᱱᱟ, ᱚᱱᱟ ᱠᱚ ᱧᱮᱞ ᱴᱷᱤᱠᱟᱹ ᱠᱟᱛᱮᱫ ᱡᱳᱨ ᱡᱚᱵᱚᱨᱫᱚᱥᱛᱤ ᱛᱮ ᱚᱱᱟ ᱠᱚ ᱥᱟᱱᱟᱢᱟᱜ ᱟᱠᱚ ᱫᱤᱥᱚᱢ ᱛᱮᱠᱚ ᱜᱮᱢᱮᱨ ᱤᱫᱤ ᱠᱮᱫᱟ᱾ ᱦᱮᱸ, ᱥᱤᱵᱚᱲ ᱠᱮᱫᱟ ᱠᱚ᱾ ᱟᱨ ᱡᱟᱦᱟᱸ ᱡᱩᱫᱤ ᱚᱱᱟᱨᱮ ᱡᱟᱦᱟᱸᱭ ᱡᱩᱫᱤ ᱵᱟᱝ ᱮ ᱤᱫᱤ ᱦᱚᱪᱚᱣᱟᱜ ᱠᱟᱱ ᱛᱟᱦᱮᱸ ᱠᱟᱱᱟ, ᱮᱸᱰᱮᱠᱷᱟᱱ ᱩᱱᱠᱩᱣᱟᱜ ᱪᱤᱠᱟᱹ, ᱩᱱᱠᱩ ᱦᱚᱲᱟᱜ ᱢᱟᱹᱱ ᱦᱚᱸᱠᱚ ᱜᱟᱵᱚᱲ ᱪᱟᱵᱟ ᱠᱮᱫᱟ᱾ ᱢᱮᱱᱫᱚ ᱩᱱᱠᱩᱣᱟᱜ ᱢᱟᱹᱱ ᱤᱡᱽᱡᱚᱛ ᱥᱟᱱᱟᱢᱟᱜ ᱠᱚ ᱪᱟᱵᱟ ᱠᱮᱫ ᱛᱟᱠᱚᱣᱟ᱾ ᱠᱷᱟᱱᱮᱠ ᱪᱚᱯᱚᱡ, ᱠᱷᱟᱱᱮᱠ ᱛᱚᱜᱚᱡ, ᱠᱷᱟᱱᱮᱠ ᱫᱚ ᱨᱟᱵᱚᱲ, ᱟᱨ ᱥᱟᱱᱟᱢᱟᱜ ᱚᱱᱠᱟ ᱠᱟᱛᱮᱫ ᱪᱤᱠᱟᱹᱭᱮᱱᱟ, ᱟᱠᱚ ᱚᱸᱰᱮ ᱠᱚ ᱥᱟᱱᱟᱢᱟᱜ ᱠᱚ ᱤᱫᱤ ᱪᱟᱵᱟ ᱠᱮᱫᱟ ᱟᱠᱚ ᱫᱤᱥᱚᱢ ᱛᱮ᱾ ᱫᱚᱥᱟᱨ ᱛᱷᱟᱨ ᱨᱮ ᱡᱩᱫᱤ ᱞᱟᱹᱭ ᱜᱟᱱᱚᱜᱼᱟ, ᱪᱮᱫ ᱮ ᱞᱟᱹᱭᱫᱟᱭ? ᱵᱮᱥᱤᱭᱟ ᱠᱚ ᱠᱷᱟᱡᱽᱱᱟ, ᱫᱟᱞᱟᱞᱟᱜ ᱜᱮ ᱨᱟᱡᱽᱢᱟ, ᱵᱟᱝ ᱮᱢ ᱮᱢ ᱫᱟᱲᱮᱭᱟᱜ ᱠᱷᱟᱱ ᱡᱚᱢ ᱦᱩᱭᱩᱜ ᱛᱟᱢ ᱫᱟᱞᱢᱟ᱾ ᱱᱩᱱᱟᱹᱜ ᱠᱟᱛᱮᱫ ᱵᱟᱹᱭᱨᱤ ᱵᱟᱝ ᱜᱮᱠᱚ ᱟᱲᱟᱜ, ᱠᱚ ᱨᱚᱠᱚ ᱤᱫᱤ ᱟᱠᱚ ᱦᱟᱭ ᱡᱷᱚᱛᱚ ᱡᱤᱱᱤᱥ ᱡᱚᱲᱟ᱾ ᱱᱚᱰᱮ ᱞᱟᱹᱭ ᱫᱟ ᱵᱮᱥᱤᱭᱟ ᱠᱚ ᱠᱷᱟᱡᱽᱱᱟ, ᱢᱤᱫᱴᱟᱝ ᱡᱩᱫᱤ ᱠᱷᱟᱡᱽᱱᱟ ᱩᱱ ᱚᱠᱛᱚ ᱡᱟᱦᱟᱸ ᱛᱟᱦᱮᱸ ᱠᱟᱱᱟ, ᱡᱩᱫᱤ 1 ᱴᱟᱠᱟᱢ ᱦᱟᱛᱟᱣᱟ ᱠᱷᱟᱡᱽᱱᱟ, ᱚᱱᱟ ᱯᱚᱨᱚᱵᱚᱨᱛᱤ ᱛᱮᱜᱮ ᱵᱟ ᱢᱤᱫ ᱪᱟᱸᱫᱚ ᱛᱮᱜᱮ ᱚᱱᱟ 2 ᱴᱟᱠᱟ, 3 ᱴᱟᱠᱟ, ᱚᱱᱮ ᱚᱱᱠᱟ ᱫᱤᱱ ᱫᱤᱱ ᱛᱮ ᱚᱱᱟ ᱨᱮᱱᱟᱜ ᱠᱷᱟᱡᱽᱱᱟ ᱵᱟᱹᱲᱛᱤ ᱪᱟᱞᱟᱜ ᱛᱟᱦᱮᱸ ᱠᱟᱱᱟ᱾ ᱟᱨ ᱚᱱᱟ ᱠᱚ ᱪᱤᱠᱟᱹᱭᱟ, ᱵᱮᱥᱤ ᱤᱫᱤᱭᱮᱫ ᱛᱟᱦᱮᱸ ᱠᱚ ᱟᱠᱚ ᱟᱠᱚ ᱛᱮᱜᱮ᱾ ᱮᱢᱮᱫ ᱨᱮᱦᱚᱸ ᱠᱚ, ᱠᱤᱱᱛᱩ ᱚᱱᱟ ᱫᱚ ᱵᱟᱝ ᱥᱳᱫᱷᱚᱜ ᱠᱟᱱ ᱞᱮᱠᱟ, ᱮᱵᱚᱝ ᱵᱚᱨᱚᱧᱪᱚ ᱟᱨᱦᱚᱸ ᱩᱱᱠᱩᱣᱟᱜ ᱦᱤᱥᱟᱹᱵ ᱞᱮᱠᱟ ᱫᱚ ᱚᱱᱟᱜᱮ ᱟᱨᱦᱚᱸ ᱵᱟᱹᱲᱛᱤ ᱪᱟᱞᱟᱜ ᱠᱟᱱ ᱛᱟᱦᱮᱸᱫ᱾ ᱡᱩᱫᱤ ᱡᱟᱦᱟᱸᱭ ᱚᱱᱟ ᱠᱚ ᱠᱷᱟᱡᱽᱱᱟ ᱵᱟᱝ ᱠᱚ ᱮᱢ ᱫᱟᱲᱮᱭᱟᱜ ᱠᱟᱱ ᱛᱟᱦᱮᱸ ᱠᱟᱱᱟ, ᱪᱤᱠᱟᱹ ᱫᱟᱞ ᱡᱚᱢ ᱦᱩᱭᱩᱜ ᱠᱟᱱ ᱛᱟᱠᱚ ᱛᱟᱦᱮᱸᱫ ᱠᱚ, ᱫᱟᱞ ᱛᱚᱞ ᱛᱚᱞᱮᱫ ᱠᱚ ᱛᱟᱦᱮᱸᱫ ᱠᱚ᱾ ᱦᱮᱸ, ᱟᱨ ᱩᱱᱠᱩ ᱤᱝᱨᱮᱡᱽ ᱥᱚᱨᱠᱟᱨ ᱨᱮᱱ ᱡᱟᱦᱟᱸ ᱡᱚᱢᱤᱫᱟᱨ ᱢᱚᱦᱟᱡᱚᱱ ᱠᱚ ᱛᱟᱦᱮᱸ ᱠᱟᱱᱟ, ᱱᱩᱱᱟᱹᱜ ᱠᱚ ᱩᱱᱠᱩ ᱢᱤᱫ ᱴᱩᱠᱩᱱ ᱦᱚᱸ ᱵᱟᱝ ᱠᱚ ᱟᱲᱟᱜ ᱛᱟᱦᱮᱸᱫ᱾ ᱥᱟᱱᱟᱢᱟᱜ ᱜᱮ ᱡᱟᱦᱟᱸ ᱜᱮᱠᱚ ᱪᱟᱥ ᱛᱟᱦᱮᱸᱫ ᱩᱱ ᱚᱠᱛᱚ ᱨᱮᱱ ᱢᱟᱹᱱᱢᱤ ᱠᱚ, ᱦᱮᱸ, ᱥᱟᱱᱟᱢᱟᱜ ᱜᱮ ᱪᱟᱥ ᱠᱚ ᱤᱨ ᱠᱮᱫᱟ ᱠᱚ, ᱫᱟᱞ ᱠᱮᱫᱟ ᱠᱚ, ᱟᱨ ᱦᱳᱲᱳ ᱠᱚ, ᱦᱮᱸ, ᱚᱱᱠᱟ ᱜᱮ ᱡᱟᱦᱟᱱ ᱥᱟᱵ ᱢᱮ ᱛᱩᱲᱤ ᱛᱤᱞᱢᱤᱧ ᱠᱚ, ᱦᱮᱸ, ᱡᱟᱦᱟᱱᱟᱜ ᱜᱮᱠᱚ ᱪᱟᱥᱟ, ᱥᱟᱱᱟᱢᱟᱜ ᱜᱮ ᱡᱚᱠᱷᱚᱱ ᱪᱟᱥ ᱦᱩᱭᱱᱟ, ᱡᱚᱠᱷᱚᱱ ᱠᱚ ᱚᱲᱟᱜ ᱛᱮᱠᱚ ᱟᱹᱜᱩ ᱠᱮᱫᱟ, ᱚᱱᱟ ᱫᱚ ᱠᱤᱱᱛᱩ ᱟᱠᱚ ᱴᱷᱮᱱ, ᱩᱱᱠᱩ ᱢᱟᱹᱱᱢᱤ ᱴᱷᱮᱱ, ᱦᱚᱲ ᱥᱮ ᱦᱚᱲ ᱴᱷᱮᱱ ᱠᱷᱚᱱ ᱥᱟᱱᱟᱢᱟᱜ ᱠᱚ ᱪᱤᱠᱟᱹ ᱟᱠᱚᱣᱟᱜ ᱡᱤᱱᱤᱥ ᱯᱚᱛᱨᱚ ᱥᱮ ᱵᱤᱵᱷᱤᱱᱱᱚ ᱜᱟᱹᱰᱤ ᱛᱮ ᱤᱫᱤ ᱠᱟᱛᱮ ᱥᱟᱱᱟᱢᱟᱜ ᱠᱚ ᱚᱱᱟ ᱠᱚ ᱞᱟᱫᱮ ᱠᱟᱛᱮ ᱟᱠᱚ ᱚᱲᱟᱜ ᱫᱤᱥᱚᱢ ᱛᱮᱠᱚ ᱜᱮᱢᱮᱨ ᱤᱫᱤ ᱛᱟᱦᱮᱸᱫ, ᱠᱚᱨᱠᱚ ᱤᱫᱤ ᱛᱟᱦᱮᱸᱫ ᱠᱚ ᱞᱟᱹᱭᱫᱟ, ᱦᱮᱸ ᱥᱮ᱾ ᱱᱚᱝᱠᱟ ᱞᱮᱠᱟᱛᱮ ᱥᱟᱱᱟᱢᱟᱜ ᱞᱩᱴ ᱤᱫᱤ ᱛᱟᱦᱮᱸᱫ ᱠᱚ᱾ ᱤᱱᱟᱹ ᱯᱚᱨᱮ ᱛᱮᱥᱟᱨ ᱛᱷᱟᱨ ᱨᱮ ᱢᱮᱱᱟᱜ ᱟᱠᱟᱫᱟ, ᱠᱷᱟᱹᱴᱤ ᱜᱮ ᱡᱩᱫᱤᱢ ᱨᱚᱲᱟ, ᱡᱩᱫᱤ ᱢᱟᱱᱟᱭᱮᱢ ᱠᱷᱟᱲᱟ, ᱠᱟᱢᱥᱟᱣ ᱦᱮᱡ ᱠᱟᱛᱮ ᱟᱛᱟᱨᱟᱠᱚ ᱚᱲᱟᱜ, ᱱᱩᱱᱟᱹᱜ ᱠᱤ ᱥᱟᱦᱟᱜᱼᱟ? ᱵᱟᱝ, ᱵᱟᱝ, ᱵᱟᱝ᱾ ᱦᱩᱞ ᱦᱩᱞ ᱟᱸᱡᱚᱢᱮᱱᱟ ᱞᱟᱹᱲᱦᱟᱹᱭ ᱟᱲᱟᱝ᱾ ᱟᱨ ᱪᱮᱫ ᱞᱮᱫᱟ, ᱡᱩᱫᱤ ᱠᱷᱟᱹᱴᱤ ᱜᱮ ᱡᱩᱫᱤ ᱟᱢᱮᱢ ᱨᱚᱲᱟ ᱡᱮ ᱱᱚᱣᱟ ᱫᱚ ᱟᱞᱮᱭᱟᱜ ᱟᱹᱰᱤ ᱠᱚᱥᱴᱚ ᱦᱟᱨᱠᱮᱛ ᱠᱟᱛᱮ ᱞᱮ ᱟᱨᱡᱟᱣ ᱮᱫᱟ, ᱠᱤᱱᱛᱩ ᱟᱞᱮᱭᱟᱜ ᱱᱚᱣᱟ ᱡᱩᱫᱤ ᱯᱮ ᱤᱫᱤ ᱛᱟᱞᱮᱭᱟ, ᱟᱞᱮᱭᱟᱜ ᱡᱚᱢ ᱵᱟᱞᱮ ᱧᱟᱢᱟ ᱥᱮ ᱡᱚᱢ ᱵᱟᱝ ᱧᱟᱢ ᱠᱟᱛᱮ ᱞᱮ ᱜᱩᱡᱩᱜᱼᱟ᱾ ᱡᱩᱫᱤ ᱚᱱᱠᱟᱱᱟᱜ ᱠᱟᱛᱷᱟ ᱡᱩᱫᱤ ᱩᱱᱠᱩ ᱢᱚᱦᱟᱡᱚᱱ ᱥᱮ ᱡᱚᱢᱤᱫᱟᱨ ᱠᱚᱴᱷᱮᱱ ᱱᱚᱝᱠᱟᱱᱟᱜ ᱠᱟᱛᱷᱟ ᱡᱩᱫᱤᱢ ᱢᱮᱱᱟ, ᱛᱟᱦᱚᱞᱮ ᱩᱱᱠᱩ ᱪᱤᱠᱟᱹᱜ ᱟᱠᱚ? ᱫᱟᱫᱟᱞ ᱠᱚ ᱫᱟᱹᱲ ᱟᱹᱜᱩᱭᱟ ᱟᱨ ᱦᱮᱡ ᱠᱟᱛᱮ ᱪᱤᱠᱟᱹᱭᱟᱠᱚ? ᱚᱲᱟᱜ ᱫᱩᱣᱟᱹᱨ ᱟᱛᱟᱨ ᱟᱛᱮᱫ ᱠᱚ ᱫᱟᱹᱲᱟ᱾ ᱛᱟᱦᱚᱞᱮ ᱢᱟ ᱟᱢ ᱫᱚ ᱱᱚᱝᱠᱟᱱᱟᱜ ᱱᱟᱦᱟᱪᱟᱨ ᱪᱤᱠᱟᱹᱛᱮ ᱥᱮ ᱢᱟᱹᱱᱢᱤ ᱠᱚ ᱩᱱ ᱚᱠᱛᱚ ᱵᱟᱝ ᱠᱚ ᱥᱟᱦᱟᱣ ᱫᱟᱲᱮᱭᱟᱜ ᱠᱟᱱ ᱛᱟᱦᱮᱸ ᱠᱟᱱᱟ᱾ ᱦᱮᱸ, ᱛᱚ ᱚᱱᱠᱟᱱ ᱠᱚ ᱡᱟᱦᱟᱸ ᱪᱟᱥᱵᱟᱥ, ᱪᱟᱹᱥᱤᱵᱟᱹᱥᱤ ᱥᱮ ᱚᱱᱠᱟᱱ ᱠᱚ ᱟᱛᱳ ᱨᱮ ᱱᱟᱱᱟ ᱦᱩᱱᱟᱹᱨ ᱥᱤᱭᱟᱹᱡᱟᱹᱨᱤ ᱞᱮᱠᱟᱛᱮ ᱢᱟᱹᱱᱢᱤ ᱠᱚ ᱪᱤᱠᱟᱹ ᱵᱟᱝ ᱠᱚ ᱥᱟᱦᱟᱣ ᱫᱟᱲᱮᱭᱟᱜ ᱠᱟᱱ ᱛᱟᱦᱮᱸᱫ, ᱵᱟᱝ ᱠᱚ ᱥᱟᱦᱟᱣ ᱫᱟᱲᱮᱭᱟᱜ ᱛᱟᱦᱮᱸᱫ ᱠᱷᱟᱹᱛᱤᱨ ᱪᱤᱠᱟᱹᱭᱮᱱᱟ? ᱞᱟᱹᱭᱫᱟ, ᱦᱩᱞ ᱦᱩᱞ ᱟᱸᱡᱚᱢᱮᱱᱟ ᱞᱟᱹᱲᱦᱟᱹᱭ ᱟᱲᱟᱝ, ᱢᱮᱱᱫᱚ ᱤᱝᱨᱮᱡᱽ ᱥᱚᱨᱠᱟᱨ ᱥᱟᱶᱛᱮ ᱥᱟᱶ ᱡᱟᱦᱟᱸ ᱡᱚᱢᱤᱫᱟᱨ ᱢᱚᱦᱟᱡᱚᱱ ᱠᱚ ᱵᱤᱨᱩᱫᱽ ᱨᱮ ᱪᱤᱠᱟᱹ ᱩᱱᱠᱩ ᱥᱟᱱᱛᱟᱲ ᱠᱚ, ᱡᱟᱦᱟᱸᱭ ᱥᱟᱱᱛᱟᱲ ᱠᱚ ᱚᱲᱟᱜ ᱠᱚ ᱟᱛᱟᱨᱟᱜ ᱠᱟᱱ ᱛᱟᱦᱮᱸᱫ, ᱡᱟᱦᱟᱸᱭ ᱢᱟᱹᱱᱢᱤ, ᱡᱟᱦᱟᱸᱭ ᱨᱮᱱ ᱜᱤᱫᱽᱨᱟᱹ ᱠᱚᱣᱟᱜ ᱱᱟᱦᱟᱪᱟᱨ ᱦᱩᱭᱩᱜ ᱠᱟᱱ ᱛᱟᱦᱮᱸᱫ, ᱠᱩᱲᱤ ᱦᱚᱯᱚᱱ ᱪᱮᱛᱟᱱ ᱱᱟᱦᱟᱪᱟᱨ ᱦᱩᱭᱩᱜ ᱠᱟᱱ ᱛᱟᱦᱮᱸᱫ, ᱵᱟᱹᱦᱩ ᱪᱮᱛᱟᱱ ᱱᱟᱦᱟᱪᱟᱨ ᱦᱩᱭᱩᱜ ᱠᱟᱱ ᱛᱟᱦᱮᱸᱫ, ᱩᱱᱠᱩ ᱠᱚ ᱥᱟᱱᱟᱢ ᱠᱚ ᱢᱤᱫ ᱠᱟᱛᱮ ᱪᱤᱠᱟᱹᱭᱮᱱᱟ, ᱦᱩᱞ ᱨᱮᱱᱟᱜ ᱢᱤᱫᱴᱟᱝ ᱟᱲᱟᱝ ᱠᱚ ᱨᱟᱠᱟᱵ ᱠᱮᱫᱟ, ᱡᱟᱦᱟᱸ ᱫᱚ ᱩᱱᱠᱩ ᱥᱟᱶᱛᱮ ᱞᱟᱹᱲᱦᱟᱹᱭ ᱨᱮᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱤᱱᱟᱹ ᱯᱚᱨᱮ ᱯᱩᱱᱟᱜ ᱛᱷᱟᱨ ᱨᱮ ᱪᱮᱫ ᱵᱚᱱ ᱧᱮᱞ ᱫᱟᱲᱮᱭᱟᱜᱼᱟ? ᱦᱩᱞ ᱠᱚ ᱥᱟᱢᱟᱝ ᱱᱮᱛᱟᱡᱤ, ᱵᱷᱚᱜᱚᱛ, ᱠᱷᱩᱫᱤᱨᱟᱢ, ᱵᱤᱨᱥᱟᱹ, ᱛᱤᱞᱠᱟᱹ, ᱥᱤᱫᱩ, ᱠᱟᱹᱱᱩ, ᱪᱟᱸᱫᱽ, ᱵᱷᱟᱭᱨᱳ ᱥᱟᱱᱟᱢ ᱟᱨᱦᱚᱸ ᱛᱤᱱᱟᱹᱜ ᱵᱤᱨ ᱞᱟᱦᱟᱭᱮᱱᱟ ᱠᱚ ᱜᱤᱨ ᱜᱤᱨ, ᱵᱷᱟᱨᱚᱛ ᱟᱭᱳᱭ ᱨᱟᱨᱟᱜ ᱪᱟᱜ ᱠᱚ ᱛᱟᱦᱮᱱ ᱛᱷᱤᱨ᱾ ᱢᱮᱱᱫᱚ ᱩᱱ ᱚᱠᱛᱚ ᱨᱮᱱᱟᱜ ᱥᱟᱫᱷᱤᱱᱚᱛᱟ ᱟᱱᱫᱳᱞᱚᱱ ᱨᱮᱱ ᱡᱟᱦᱟᱸᱭ ᱧᱩᱛᱩᱢᱟᱱ ᱵᱤᱨ ᱵᱟᱱᱴᱟ ᱞᱮᱠᱟᱛᱮ ᱱᱚᱰᱮ ᱠᱚ ᱚᱱᱚᱬᱦᱤᱭᱟᱹ ᱱᱚᱰᱮᱭ ᱥᱟᱢᱟᱝ ᱥᱚᱫᱚᱨ ᱠᱟᱫ ᱠᱚᱣᱟ᱾ ᱦᱮᱸ, ᱛᱚ ᱯᱳᱭᱞᱳ ᱫᱚ ᱪᱤᱠᱟᱹᱜ ᱛᱟᱦᱮᱸ ᱠᱚ, ᱵᱤᱨᱥᱟᱹ ᱵᱟ ᱯᱳᱭᱞᱳ ᱫᱚ ᱛᱤᱞᱠᱟᱹ ᱢᱟᱹᱡᱷᱤ ᱛᱟᱦᱮᱸ ᱠᱟᱱᱟᱭ᱾ ᱦᱮᱸ, ᱡᱚᱢᱤᱫᱟᱨ ᱥᱮ ᱤᱝᱨᱮᱡᱽ ᱥᱚᱨᱠᱟᱨ ᱵᱤᱨᱩᱫᱽ ᱨᱮ ᱡᱟᱦᱟᱸᱭ ᱩᱱ ᱚᱠᱛᱚ ᱨᱮᱱᱟᱜ ᱩᱱᱠᱩ ᱵᱤᱨᱩᱫᱽ ᱨᱮ ᱯᱨᱚᱛᱷᱚᱢ ᱞᱟᱹᱲᱦᱟᱹᱭ ᱞᱮᱫ ᱠᱟᱱᱟ᱾ ᱛᱟᱨᱯᱚᱨᱮ ᱥᱤᱫᱩ ᱠᱟᱹᱱᱦᱩ, ᱪᱟᱸᱫᱽ ᱵᱷᱟᱭᱨᱚᱵ ᱛᱟᱠᱚ ᱠᱚ ᱦᱮᱡ ᱞᱮᱱᱟ, ᱛᱟᱨᱯᱚᱨᱮ ᱵᱤᱨᱥᱟ ᱢᱩᱱᱰᱟ, ᱤᱱᱟᱹ ᱯᱚᱨᱮ ᱡᱟᱦᱟᱸ ᱫᱚ ᱦᱩᱭᱩᱜ ᱠᱟᱱᱟ ᱱᱮᱛᱟᱡᱤ, ᱵᱷᱚᱜᱚᱛ ᱥᱤᱝ, ᱠᱷᱩᱫᱤᱨᱟᱢ, ᱱᱩᱠᱩ ᱠᱚᱣᱟᱜ ᱡᱟᱦᱟᱸ ᱫᱚ ᱤᱝᱨᱮᱡᱽ ᱥᱚᱨᱠᱟᱨ ᱥᱮ ᱚᱱᱠᱟᱱ ᱡᱚᱢᱤᱫᱟᱨ ᱢᱚᱦᱟᱡᱚᱱ ᱵᱤᱨᱩᱫᱽ ᱨᱮ ᱞᱟᱹᱲᱦᱟᱹᱭ ᱨᱮᱱᱟᱜ ᱡᱟᱦᱟᱸ ᱠᱟᱛᱷᱟ ᱠᱚ ᱨᱟᱠᱟᱵ ᱞᱮᱫ ᱛᱟᱦᱮᱸ ᱠᱟᱱᱟ ᱥᱮ ᱟᱣᱟᱡᱽ ᱠᱚ ᱨᱟᱠᱟᱵ ᱞᱮᱫ ᱛᱟᱦᱮᱸ ᱠᱟᱱᱟ, ᱢᱮᱱᱫᱚ ᱦᱩᱞ ᱨᱮᱱᱟᱜ ᱠᱟᱛᱷᱟ ᱠᱚ ᱢᱮᱱ ᱞᱮᱫ ᱛᱟᱦᱮᱸ ᱠᱟᱱᱟ᱾ ᱛᱚ ᱱᱩᱠᱩ ᱱᱚᱰᱮ ᱵᱷᱟᱨᱚᱛ ᱟᱭᱳ ᱨᱮᱱ ᱵᱤᱨ ᱵᱟᱱᱴᱟ ᱱᱚᱰᱮ ᱠᱚᱛᱚᱠ ᱜᱩᱞᱳ ᱚᱱᱚᱬᱦᱮ ᱧᱩᱛᱩᱢᱮ ᱮᱢ ᱟᱠᱟᱫ ᱛᱟᱠᱚᱣᱟ, ᱥᱮ ᱱᱩᱠᱩᱣᱟᱜ ᱠᱟᱛᱷᱟ ᱱᱚᱰᱮᱭ ᱥᱟᱢᱟᱝ ᱥᱚᱫᱚᱨ ᱟᱠᱟᱫᱟ, ᱡᱟᱦᱟᱸ ᱫᱚ ᱵᱷᱟᱨᱚᱛ ᱟᱭᱳ ᱩᱱᱠᱩ ᱤᱝᱨᱮᱡᱽ ᱥᱚᱨᱠᱟᱨᱟᱜ ᱜᱚᱵᱚᱞ ᱠᱷᱚᱱ ᱨᱟᱲᱟ ᱫᱩᱜ ᱞᱟᱹᱜᱤᱫ ᱠᱚ ᱟᱠᱚᱣᱟᱜ ᱡᱤᱣᱤ ᱟᱞᱟᱭ ᱠᱟᱛᱮᱫ, ᱢᱮᱱᱫᱚ ᱵᱷᱟᱨᱚᱛ ᱫᱤᱥᱚᱢ ᱥᱟᱹᱫᱷᱤᱱ ᱨᱮᱱᱟᱜ ᱡᱟᱦᱟᱸ ᱞᱟᱹᱲᱦᱟᱹᱭ, ᱚᱱᱟ ᱞᱟᱹᱲᱦᱟᱹᱭ ᱠᱚ ᱮᱛᱚᱦᱚᱵ ᱞᱮᱫᱟ ᱟᱨ ᱤᱝᱨᱮᱡᱽ ᱥᱚᱨᱠᱟᱨ ᱠᱚ ᱞᱟᱜᱟ ᱞᱮᱫ ᱠᱚᱣᱟ᱾ ᱱᱚᱝᱠᱟ ᱞᱮᱠᱟᱛᱮ ᱱᱚᱣᱟ ᱚᱱᱚᱬᱦᱮ ᱫᱚ ᱚᱱᱚᱬᱦᱤᱭᱟᱹ ᱡᱟᱦᱟᱸ ᱫᱚ ᱵᱷᱟᱨᱚᱛ ᱫᱤᱥᱚᱢ ᱥᱟᱹᱫᱷᱤᱱ ᱞᱮᱱ 1947 ᱥᱟᱞ 15 ᱟᱜᱚᱥᱴ ᱨᱮ ᱱᱚᱣᱟ ᱵᱷᱟᱨᱚᱛ ᱥᱟᱹᱫᱷᱤᱱ ᱞᱟᱲᱟᱣᱱᱟ ᱟᱱᱫᱳᱞᱚᱱ ᱫᱚ ᱱᱩᱠᱩ ᱜᱮ ᱯᱳᱭᱞᱳ ᱠᱚ ᱮᱛᱚᱦᱚᱵ ᱞᱮᱫ ᱛᱟᱦᱮᱸ ᱠᱟᱱᱟ᱾ ᱚᱱᱟᱛᱮ ᱱᱚᱰᱮ ᱚᱱᱚᱬᱦᱤᱭᱟᱹ ᱱᱩᱠᱩᱣᱟᱜ ᱠᱟᱛᱷᱟ ᱜᱮ ᱥᱮ ᱱᱩᱠᱩᱣᱟᱜ ᱧᱩᱛᱩᱢ ᱜᱮ ᱱᱚᱰᱮ ᱚᱱᱚᱬᱦᱮ ᱛᱟᱞᱟᱛᱮ ᱞᱟᱹᱭ ᱟᱠᱟᱫᱟᱭ᱾ ᱛᱚ ᱱᱚᱣᱟ ᱛᱟᱦᱮᱸ ᱠᱟᱱᱟ ᱯᱷᱩᱨᱜᱟᱹᱞ ᱚᱱᱚᱬᱦᱮ ᱨᱮᱱᱟᱜ ᱥᱟᱨ ᱠᱟᱛᱷᱟ ᱥᱟᱶᱛᱮ ᱚᱱᱚᱬᱦᱮ ᱵᱚᱱ ᱯᱟᱲᱦᱟᱣ ᱠᱮᱫᱟ᱾ ᱦᱮᱸ, ᱢᱟ ᱮᱱᱠᱷᱟᱱ ᱱᱤᱛᱚᱜ ᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱠᱟᱱᱟ᱾ ᱟᱨᱚ ᱛᱟᱭᱚᱢ ᱫᱟᱨᱟᱢ ᱡᱟᱦᱟᱸ ᱚᱱᱚᱬᱦᱮ ᱠᱚᱯᱮ ᱢᱮᱱ ᱠᱟᱫᱟ, ᱚᱱᱟ ᱡᱮᱢᱚᱱ ᱡᱚᱢᱥᱤᱢ ᱵᱤᱱᱛᱤ ᱢᱮᱱᱟᱜ ᱟᱠᱟᱫᱟ, ᱥᱩᱨᱩᱡᱽᱢᱩᱱᱤ ᱢᱮᱱᱟᱜ ᱟᱠᱟᱫᱟ, ᱥᱮᱸᱜᱮᱞ ᱦᱚᱵᱚᱨ ᱠᱟᱛᱮ ᱤᱧ ᱫᱟᱬᱟᱱ ᱠᱟᱱᱟ, ᱟᱨ ᱡᱟᱦᱟᱸ ᱚᱱᱚᱬᱦᱮ ᱢᱮᱱᱟᱜ ᱟᱠᱟᱫᱟ, ᱚᱱᱟ ᱠᱚ ᱚᱱᱚᱬᱦᱮ ᱠᱚᱵᱚᱱ ᱜᱟᱞᱢᱟᱨᱟᱣᱟ᱾ ᱢᱟ ᱮᱱᱠᱷᱟᱱ ᱱᱚᱣᱟ ᱫᱚ ᱱᱚᱰᱮ ᱜᱤᱧ ᱢᱩᱪᱟᱹᱫ ᱮᱫᱟ᱾